ᱵᱟᱲᱟᱭ ᱠᱟᱱ ᱛᱟᱦᱮᱱᱚᱜᱼᱟ, ᱟᱨ ᱟᱛᱳ ᱴᱚᱞᱟ ᱨᱮᱱ ᱦᱚᱲ ᱦᱚᱸᱠᱚ ᱵᱟᱲᱟᱭᱟ ᱡᱮ ᱱᱩᱭ ᱢᱚᱝᱜᱚᱞ ᱜᱚᱲᱚᱢ ᱛᱮ ᱠᱚᱲᱟ ᱫᱚ ᱟᱹᱰᱤ ᱢᱚᱡᱽ ᱜᱮ ᱯᱟᱲᱦᱟᱜᱼᱟ, ᱟᱹᱰᱤ ᱢᱚᱡᱽ ᱛᱮ ᱨᱮᱡᱟᱞᱴ᱾ ᱟᱫᱚ ᱛᱤᱦᱤᱧ ᱯᱟᱹᱛᱭᱟᱹᱣ ᱩᱛᱟᱹᱨ ᱱᱟ ᱥᱟᱹᱨᱤ ᱜᱮ᱾ ᱦᱳᱭ ᱜᱚᱲᱚᱢ, ᱱᱮ ᱱᱚᱣᱟ ᱫᱚ ᱥᱟᱵ ᱛᱟᱞᱟᱝ ᱢᱮ᱾ ᱜᱚᱲᱚᱢ, ᱚᱠᱟ ᱞᱮᱠᱟᱢ ᱵᱩᱡᱷᱟᱹᱣ ᱠᱮᱜᱼᱟ? ᱢᱟᱥᱮ ᱞᱟᱹᱭ ᱛᱟᱞᱟᱝ ᱢᱮ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱜᱚᱲᱚᱢ᱾ ᱮᱭ, ᱥᱟᱹᱨᱤᱢ ᱢᱮᱱᱮᱫ ᱠᱟᱱᱟ? ᱦᱮᱸ ᱜᱚᱲᱚᱢ᱾ ᱜᱚᱲᱚᱢ, ᱮᱱᱠᱷᱟᱱ ᱵᱟᱲᱟᱭᱟᱢ, ᱱᱚᱣᱟ ᱫᱚ ᱮᱠᱷᱮᱱ ᱟᱢᱟᱜ ᱠᱟᱹᱢᱤ ᱨᱮᱭᱟᱜ ᱯᱷᱚᱞ ᱠᱟᱱᱟ᱾ ᱢᱮᱱ ᱛᱟᱞᱟᱝ ᱢᱮ ᱪᱤᱠᱟᱹᱛᱮ? ᱪᱤᱠᱟᱹᱛᱮ ᱜᱚᱲᱚᱢ? ᱜᱚᱲᱚᱢ, ᱛᱤᱦᱤᱧ ᱡᱩᱫᱤ ᱟᱢ ᱦᱩᱰᱤᱧ ᱦᱩᱰᱤᱧ ᱠᱷᱚᱱ, ᱠᱚᱞᱮ ᱵᱟᱞᱮ ᱠᱷᱚᱱ, ᱟᱢᱟᱜ ᱚᱱᱟ ᱦᱮᱣ ᱦᱚᱵᱚᱨ ᱛᱮ ᱥᱠᱩᱞ ᱠᱚ ᱵᱟᱢ ᱤᱫᱤ ᱦᱚᱴᱚ ᱠᱤᱧᱟ, ᱮᱱᱠᱷᱟᱱ ᱩᱱᱟᱹᱜ ᱰᱷᱮᱨᱤᱧ ᱚᱞ ᱯᱟᱲᱦᱟᱣ ᱫᱟᱲᱮ ᱠᱮᱭᱟ? ᱛᱤᱦᱤᱧ ᱩᱱᱟᱹᱜ ᱰᱷᱮᱨ ᱱᱚᱢᱵᱚᱨᱤᱧ ᱧᱟᱢ ᱫᱟᱲᱮ ᱠᱮᱭᱟ? ᱥᱟᱹᱨᱤᱜᱮ ᱜᱚᱲᱚᱢ, ᱟᱢ ᱠᱷᱟᱹᱛᱤᱨ ᱵᱟᱝ, ᱤᱧ ᱦᱚᱸ ᱟᱹᱰᱤ ᱫᱚᱢᱮᱧ ᱠᱚᱥᱴᱚ ᱟᱠᱟᱱᱟ᱾ ᱦᱳᱭ ᱜᱚᱲᱚᱢ᱾ ᱟᱪᱪᱷᱟ, ᱟᱨ ᱢᱤᱫ ᱠᱟᱛᱷᱟ, ᱚᱲᱟᱜ ᱨᱮᱢᱟ ᱟᱢ ᱢᱚᱛᱚᱧ ᱧᱮᱞᱮᱫ ᱢᱮᱭᱟ, ᱤᱧ ᱟᱭᱳ ᱵᱟᱵᱟ ᱫᱚᱠᱤᱱ ᱚᱠᱟᱭᱮᱱᱟ? ᱮ ᱜᱚᱲᱚᱢ, ᱟᱨ ᱪᱮᱫ ᱤᱧ ᱞᱟᱹᱭ ᱟᱢᱟ? ᱧᱮᱞ ᱢᱮ, ᱦᱩᱰᱤᱧ ᱦᱩᱰᱤᱧ ᱠᱷᱚᱱ, ᱠᱚᱞᱮ ᱵᱟᱞᱮ ᱠᱷᱚᱱ ᱟᱢ ᱯᱟᱲᱦᱟᱣ ᱦᱚᱪᱚ ᱠᱷᱟᱹᱛᱤᱨ ᱟᱹᱰᱤ ᱠᱟᱡᱟᱠ ᱯᱟᱭᱥᱟ ᱠᱤᱱ ᱨᱳᱡᱽᱜᱟᱨ ᱠᱮᱜᱼᱟ᱾ ᱟᱨ ᱠᱟᱹᱴᱤᱡ ᱠᱟᱹᱴᱤᱡ ᱛᱮ ᱫᱚᱦᱚ ᱡᱟᱣᱨᱟ ᱠᱟᱛᱮ ᱟᱢ ᱠᱤᱱ ᱚᱞ ᱯᱟᱲᱦᱟᱣ ᱦᱚᱪᱚ ᱠᱮᱫ ᱢᱮᱭᱟ᱾ ᱟᱨ ᱧᱮᱞ ᱠᱤᱱ ᱢᱮ, ᱟᱢ ᱠᱷᱟᱹᱛᱤᱨ ᱱᱤᱛ ᱦᱚᱸ ᱠᱟᱹᱢᱤ ᱨᱮᱜᱮ ᱦᱮᱱᱟᱜ ᱠᱤᱱᱟᱹ᱾ ᱟᱨ ᱧᱮᱞ ᱠᱤᱱ ᱢᱮ, ᱛᱤᱦᱤᱧ ᱫᱚ ᱦᱟᱱᱟ ᱵᱟᱲᱜᱮ ᱨᱮ ᱨᱟᱹᱥᱩᱱ ᱠᱤᱱ ᱦᱮᱲᱦᱮᱫ ᱠᱟᱱᱟ᱾ ᱦᱳᱭ ᱜᱚᱲᱚᱢ, ᱵᱩᱡᱷᱟᱹᱣ ᱠᱮᱜᱼᱟᱹᱧ᱾ ᱤᱧᱤᱧ ᱵᱩᱡᱷᱟᱹᱣ ᱫᱟᱲᱮᱭᱟᱜ ᱠᱟᱱᱟ, ᱩᱱᱠᱤᱱ ᱫᱚ ᱠᱟᱹᱢᱤ ᱪᱷᱟᱲᱟ ᱫᱚ ᱪᱮᱫ ᱦᱚᱸ ᱵᱟᱹᱠᱤᱱ ᱧᱮᱞ ᱴᱷᱤᱠ ᱠᱟᱜᱼᱟ᱾ ᱢᱟᱥᱮ, ᱞᱚᱜᱚᱱ ᱛᱮ ᱦᱚᱦᱚ ᱠᱤᱱ ᱢᱮ, ᱱᱚᱣᱟ ᱨᱟᱹᱥᱠᱟᱹ ᱠᱷᱚᱵᱚᱨ ᱩᱱᱠᱤᱱ ᱦᱚᱸᱛᱚ ᱟᱸᱡᱚᱢ ᱠᱤᱱ ᱦᱩᱭᱩᱜᱼᱟ᱾ ᱦᱮᱸ ᱜᱚᱲᱚᱢ᱾ ᱮ ᱵᱟᱹᱦᱩ, ᱵᱟᱹᱦᱩ ᱜᱚ, ᱟᱹᱰᱤ ᱨᱟᱹᱥᱠᱟᱹ ᱠᱷᱚᱵᱚᱨ᱾ ᱢᱟᱥᱮ ᱦᱮᱡ ᱜᱚᱫᱚᱜ ᱵᱮᱱ ᱟᱹᱰᱤ ᱩᱥᱟᱹᱨᱟ᱾ ᱥᱟᱶᱛᱮ ᱥᱟᱜᱮᱱ ᱟᱡ ᱵᱟᱵᱟ ᱦᱚᱸᱵᱮᱱ ᱦᱚᱦᱚ ᱛᱚᱨᱟᱣᱟᱭᱟ᱾ ᱢᱟ, ᱟᱢ ᱟᱹᱰᱤ ᱩᱥᱟᱹᱨᱟ ᱦᱤᱡᱩᱜ ᱵᱮᱱ ᱢᱟ᱾ ᱤᱧ ᱡᱮ ᱛᱮᱦᱮᱧ ᱯᱷᱟᱥᱴ ᱰᱤᱵᱷᱤᱥᱚᱱ ᱛᱮᱧ ᱯᱟᱥ ᱠᱟᱜᱼᱟ, ᱚᱱᱟ ᱠᱷᱟᱹᱛᱤᱨ ᱢᱤᱴᱷᱟᱹᱭ ᱟᱹᱜᱩ ᱢᱮᱛᱟ ᱠᱤᱱᱟ᱾ ᱴᱷᱤᱠ ᱜᱮᱭᱟ, ᱟᱞᱚᱢ ᱪᱤᱱᱛᱟᱹᱜᱼᱟ᱾ ᱱᱚᱜᱼᱚᱭ ᱛᱚ ᱤᱧ ᱟᱭᱳ ᱦᱮᱡ ᱮᱱᱟ᱾ ᱦᱟᱹᱲᱤ, ᱚᱱᱟ ᱫᱚ ᱟᱵᱮᱱ ᱦᱚᱦᱚᱭ ᱠᱷᱟᱱ ᱮᱢᱚᱱ ᱪᱮᱫ ᱪᱤᱠᱟᱹᱭᱮᱱᱟ? ᱮ ᱵᱟᱹᱦᱩ, ᱩᱱᱤ ᱦᱩᱰᱤᱧ ᱦᱩᱰᱤᱧ ᱟᱵᱮᱱ ᱥᱟᱜᱮᱱ ᱵᱮᱴᱟ ᱛᱟᱵᱮᱱ ᱠᱚᱞᱮᱡᱽ ᱨᱮ ᱛᱤᱦᱤᱧ ᱥᱮᱱ ᱠᱟᱛᱮ ᱚᱞ ᱯᱟᱲᱦᱟᱣ ᱠᱟᱛᱮ ᱟᱹᱰᱤ ᱢᱚᱡᱽ ᱮ ᱨᱮᱡᱟᱞᱴ ᱠᱮᱜᱼᱟ᱾ ᱯᱷᱟᱥᱴ ᱰᱤᱵᱷᱤᱥᱚᱱ ᱛᱤᱦᱤᱧ ᱫᱚ ᱟᱹᱰᱤ ᱢᱚᱡᱽ ᱱᱟᱢᱵᱟᱨ ᱮ ᱧᱟᱢ ᱠᱮᱜᱼᱟ᱾ ᱥᱟᱜᱮᱱ ᱵᱮᱴᱟ᱾ ᱦᱳᱭ ᱜᱮ᱾ ᱥᱟᱹᱨᱤ ᱠᱟᱛᱷᱟ ᱠᱟᱱᱟ? ᱜᱚᱲᱚᱢ ᱤᱧ ᱦᱟᱲᱟᱢ ᱡᱟᱦᱟᱸᱭ ᱢᱮᱱᱮᱫ ᱠᱟᱱᱟ, ᱚᱱᱟ ᱫᱚ ᱥᱟᱹᱨᱤ ᱠᱟᱛᱷᱟ ᱠᱟᱱᱟ᱾ ᱥᱟᱜᱮᱱ, ᱥᱟᱹᱨᱤ ᱛᱮᱜᱮ ᱤᱧ ᱫᱚ ᱯᱟᱹᱛᱭᱟᱹᱣ ᱛᱟᱦᱮᱸ ᱠᱟᱱ ᱛᱤᱧᱟ, ᱟᱢ ᱫᱚ ᱯᱟᱥ ᱜᱮᱭᱟ᱾ ᱭᱳ᱾ ᱦᱮᱸ ᱵᱮᱴᱟ, ᱦᱳᱭ, ᱦᱳᱭ ᱛᱚ ᱵᱟᱹᱵᱩᱣᱟᱜ ᱨᱮᱡᱟᱞᱴ᱾ ᱥᱟᱜᱮᱱ ᱵᱮᱴᱟ, ᱤᱧᱟᱹᱜ ᱯᱟᱹᱛᱭᱟᱹᱣ ᱛᱟᱦᱮᱸ ᱠᱟᱱᱟ, ᱟᱢ ᱫᱚᱢ ᱯᱟᱥ ᱜᱮᱭᱟ ᱵᱮᱴᱟ᱾ ᱪᱮᱫᱟᱜ ᱵᱟᱝᱟ? ᱫᱤᱱ ᱫᱤᱱᱟᱜ ᱵᱚᱸᱜᱟ ᱵᱩᱨᱩ ᱴᱷᱮᱱ ᱫᱮᱵᱟ ᱥᱮᱵᱟᱭᱮᱫ ᱠᱟᱱ ᱛᱟᱦᱮᱱᱟ᱾ ᱵᱚᱸᱜᱟ ᱵᱩᱨᱩ ᱛᱮᱦᱮᱧ ᱤᱧᱟᱹᱜ ᱠᱟᱛᱷᱟ ᱠᱚ ᱟᱸᱡᱚᱢ ᱠᱟᱜᱼᱟ ᱵᱮᱴᱟ, ᱤᱧᱟᱹᱜ ᱠᱟᱛᱷᱟ ᱠᱚ ᱟᱸᱡᱚᱢ ᱠᱟᱜᱼᱟ᱾ ᱛᱮᱦᱮᱧ ᱱᱚᱣᱟ ᱨᱮᱜᱮ ᱨᱮᱸᱜᱮᱡ ᱜᱷᱟᱹᱨᱤ ᱵᱟᱝ ᱛᱟᱦᱮᱱ ᱛᱟᱵᱚᱱᱟ ᱵᱮᱴᱟ᱾ ᱟᱨ ᱤᱧ ᱢᱮᱱᱮᱫ ᱠᱟᱱ ᱛᱟᱦᱮᱱᱟ, ᱱᱚᱣᱟ ᱨᱮᱸᱜᱮᱡ ᱜᱷᱟᱹᱨᱤ ᱨᱮ ᱥᱟᱜᱮᱱ ᱵᱮᱴᱟ ᱫᱚ ᱛᱤᱥ ᱦᱚᱸ ᱵᱟᱭ ᱢᱟᱱᱟᱜ ᱠᱟᱱᱟ᱾ ᱦᱳᱭ ᱥᱟᱜᱮᱱ ᱵᱮᱴᱟ, ᱟᱨ ᱛᱮᱦᱮᱧ ᱤᱧᱟᱹᱜ ᱵᱚᱸᱜᱟ ᱵᱩᱨᱩ ᱠᱟᱛᱷᱟ ᱠᱚ ᱟᱸᱡᱚᱢ ᱠᱟᱫ ᱛᱤᱧᱟ᱾ ᱦᱳᱭ ᱭᱳ, ᱛᱮᱦᱮᱧ ᱵᱚᱸᱜᱟ ᱵᱩᱨᱩ ᱠᱟᱛᱷᱟ ᱵᱟᱠᱚ ᱟᱸᱡᱚᱢ ᱞᱮᱠᱷᱟᱱ ᱩᱱᱟᱹᱜ ᱰᱷᱮᱨ ᱱᱚᱢᱵᱚᱨ ᱤᱧ ᱧᱟᱢ ᱠᱮᱭᱟ ᱪᱮᱠᱟ ᱞᱮᱠᱟᱛᱮ? ᱦᱳᱭ ᱵᱮᱴᱟ᱾ ᱥᱟᱜᱮᱱ ᱵᱮᱴᱟ, ᱵᱟᱵᱟ᱾ ᱛᱮᱦᱮᱧ ᱤᱧᱟᱹᱜ ᱟᱸᱥ ᱠᱩᱠᱢᱩ ᱥᱟᱱᱟᱢᱮ ᱯᱩᱨᱟᱹᱣ ᱠᱮᱫ ᱜᱮᱭᱟ ᱵᱮᱴᱟ᱾ ᱦᱳᱭ ᱵᱟᱵᱟ, ᱤᱧᱤᱧ ᱵᱩᱡᱷᱟᱹᱣ ᱫᱟᱲᱮᱭᱟᱜ ᱠᱟᱱ ᱜᱮᱭᱟ᱾ ᱥᱟᱜᱮᱱ ᱵᱮᱴᱟ, ᱫᱤᱱ ᱜᱮ ᱠᱟᱹᱢᱤ ᱱᱟᱞᱦᱟ ᱠᱟᱛᱮ ᱡᱟᱦᱟᱸ ᱛᱤᱱᱟᱹᱜ ᱯᱚᱭᱥᱟᱧ ᱨᱳᱡᱽᱜᱟᱨ ᱠᱟᱜᱼᱟ, ᱚᱱᱟ ᱯᱚᱭᱥᱟ ᱛᱷᱚᱲᱟ ᱛᱷᱚᱲᱟ ᱛᱮ ᱫᱚᱦᱚ ᱡᱟᱣᱨᱟ ᱠᱟᱛᱮ ᱟᱢᱤᱧ ᱚᱞ ᱯᱟᱲᱦᱟᱣ ᱦᱚᱪᱚ ᱟᱠᱟᱫ ᱢᱮᱭᱟ ᱵᱮᱴᱟ᱾ ᱛᱮᱦᱮᱧ ᱱᱚᱣᱟ ᱟᱢᱟᱜ ᱨᱮᱡᱟᱞᱴ ᱨᱮᱱᱟᱜ ᱠᱷᱚᱵᱚᱨ ᱟᱸᱡᱚᱢ ᱠᱟᱛᱮ ᱢᱚᱱᱮ ᱡᱤᱣᱤ ᱠᱚ ᱥᱮ ᱠᱚᱲᱟᱢ ᱠᱚ ᱢᱚᱬᱮ ᱵᱚᱠᱟ ᱚᱥᱟᱨᱮᱱ ᱞᱮᱠᱟᱧ ᱵᱩᱡᱷᱟᱹᱣ ᱠᱮᱫᱟ᱾ ᱵᱟᱵᱟ, ᱛᱮᱦᱮᱧ ᱟᱵᱮᱱ ᱠᱩᱥᱤ ᱨᱟᱹᱥᱠᱟᱹ ᱵᱮᱱ ᱵᱩᱡᱷᱟᱹᱣ ᱠᱟᱜᱼᱟ, ᱚᱱᱟ ᱧᱮᱞ ᱠᱟᱛᱮ ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫ ᱠᱟᱱᱟ᱾ ᱤᱧᱤᱧ ᱵᱩᱡᱷᱟᱹᱣ ᱫᱟᱲᱮᱭᱟᱜ ᱠᱟᱱ ᱜᱮᱭᱟ, ᱟᱵᱮᱱ ᱩᱱᱟᱹᱜ ᱠᱚᱥᱴᱚ, ᱩᱱᱟᱹᱜ ᱦᱟᱨᱚᱱ ᱠᱟᱛᱮ ᱵᱮᱱ ᱚᱞ ᱯᱟᱲᱦᱟᱣ ᱦᱚᱪᱚᱧ ᱠᱟᱱᱟ᱾ ᱧᱮᱞ ᱵᱮᱱ, ᱚᱱᱟ ᱠᱷᱟᱹᱛᱤᱨ ᱛᱮᱜᱮ ᱛᱚ ᱛᱮᱦᱮᱧ ᱡᱩᱫᱤ ᱠᱚᱞᱮᱡᱽ ᱠᱚ ᱵᱚᱱᱫᱚ ᱛᱟᱦᱮᱱ ᱠᱟᱱ ᱠᱷᱟᱱ, ᱤᱧ ᱦᱚᱸᱛᱚ ᱠᱟᱹᱢᱤ ᱠᱷᱟᱹᱴᱩᱣᱟᱹ ᱠᱚ ᱧᱤᱨ ᱪᱟᱞᱟᱜ ᱜᱚᱫᱚᱜ ᱠᱟᱱ ᱜᱮᱭᱟ᱾ ᱟᱵᱮᱱ ᱫᱚ ᱢᱚᱴᱮ ᱢᱚᱴᱮ ᱟᱞᱚᱵᱮᱱ ᱪᱤᱱᱛᱟᱹᱭᱟ, ᱤᱧ ᱱᱚᱣᱟ ᱜᱮ ᱛᱷᱩᱢᱟᱹᱧ ᱵᱮᱱ, ᱞᱟᱦᱟ ᱥᱮᱫ ᱢᱟᱲᱟᱝ ᱥᱮᱫ ᱪᱟᱞᱟᱣ ᱠᱟᱛᱮ ᱱᱮ ᱱᱟᱯᱟᱭ ᱛᱮᱧ ᱚᱞ ᱯᱟᱲᱦᱟᱣ ᱫᱟᱲᱮᱭᱟᱜ ᱢᱟ᱾ ᱤᱧ ᱦᱚᱸ ᱢᱤᱫ ᱫᱤᱱ ᱦᱚᱲ ᱞᱮᱠᱟᱱ ᱦᱚᱲᱤᱧ ᱦᱩᱭᱩᱜ ᱛᱟᱵᱚᱱᱟ᱾ ᱤᱧ ᱦᱚᱸ ᱢᱤᱫ ᱫᱤᱱᱤᱧ ᱱᱩᱠᱨᱤ ᱪᱟᱹᱠᱨᱤ ᱛᱟᱵᱚᱱᱟ᱾ ᱧᱮᱞ ᱠᱟᱜ ᱵᱮᱱ, ᱩᱱ ᱦᱤᱞᱳᱜ ᱟᱫᱚ ᱱᱚᱣᱟ ᱨᱮᱸᱜᱮᱡ ᱜᱷᱟᱨᱚᱸᱡᱽ ᱟᱫᱚ ᱛᱤᱥ ᱦᱚᱸ ᱨᱮᱸᱜᱮᱡ ᱵᱟᱝ ᱛᱟᱦᱮᱱ ᱛᱟᱵᱚᱱᱟ ᱵᱟᱵᱟ᱾ ᱥᱟᱜᱮᱱ ᱵᱮᱴᱟ, ᱟᱢᱟᱜ ᱟᱸᱥ ᱠᱩᱠᱢᱩ ᱪᱟᱸᱫᱚ ᱵᱚᱸᱜᱟ ᱴᱷᱮᱱ ᱱᱤᱭᱟᱹ ᱜᱤᱧ ᱱᱮᱦᱚᱨᱚᱜᱼᱟ, ᱟᱢᱟᱜ ᱟᱸᱥ ᱠᱩᱠᱢᱩ ᱡᱮᱱᱚ ᱯᱩᱨᱟᱹᱣ ᱛᱟᱢ᱾ ᱦᱳᱭ ᱵᱟᱵᱟ᱾ ᱟᱪᱪᱷᱟ, ᱢᱟᱥᱮ ᱧᱮᱞ ᱯᱮ, ᱩᱱᱟᱹᱜ ᱨᱟᱹᱥᱠᱟᱹ ᱠᱷᱚᱵᱚᱨ, ᱟᱨ ᱛᱮᱦᱮᱧ ᱫᱚ ᱟᱹᱰᱤ ᱨᱟᱜ ᱵᱟᱲᱟ ᱞᱮᱠᱟ ᱯᱮ ᱟᱹᱭᱠᱟᱹᱣ ᱫᱟ ᱥᱮ ᱪᱮᱫ? ᱢᱟᱥᱮ ᱵᱮᱴᱟ, ᱟᱪᱪᱷᱟ ᱧᱮᱞ ᱢᱮ, ᱩᱱᱟᱹᱜ ᱨᱟᱹᱥᱠᱟᱹ ᱠᱷᱚᱵᱚᱨ, ᱩᱱᱟᱹᱜ ᱢᱚᱡᱽ ᱵᱟᱹᱵᱩ ᱨᱮᱡᱟᱞᱴ ᱠᱮᱫᱟ, ᱟᱨ ᱡᱚᱢ ᱠᱚᱨᱮᱱᱟᱜ ᱠᱳᱱᱳ ᱵᱮᱵᱚᱥᱛᱷᱟ ᱫᱚ ᱵᱟᱝ ᱞᱟᱜᱟᱣ ᱦᱩᱭᱩᱜᱼᱟ ᱥᱮ ᱪᱮᱫ? ᱦᱳᱭ ᱜᱚ, ᱵᱟᱵᱟ ᱫᱚ ᱴᱷᱤᱠ ᱜᱮᱭ ᱢᱮᱱᱮᱫ ᱠᱟᱱᱟ᱾ ᱦᱳᱭ ᱥᱟᱜᱮᱱ ᱟᱡ ᱜᱚ᱾ ᱵᱟᱡᱟᱨ ᱠᱷᱚᱱ ᱛᱮᱦᱮᱧ ᱪᱮᱫ ᱠᱩᱥᱤᱭᱟᱢ ᱚᱱᱟ ᱜᱮ ᱵᱟᱡᱟᱨ ᱟᱹᱜᱩᱭ ᱛᱟᱵᱚᱱ ᱢᱮ᱾ ᱦᱳᱭ ᱥᱟᱜᱮᱱ ᱟᱡ ᱜᱚ, ᱵᱟᱵᱟ ᱫᱚ ᱴᱷᱤᱠ ᱜᱮᱭ ᱢᱮᱱᱫᱟ᱾ ᱫᱩᱥᱮ ᱤᱧᱟᱹᱜ ᱡᱷᱚᱞᱟ ᱟᱹᱜᱩᱭ ᱢᱮ ᱟᱨ ᱚᱱᱟ ᱟᱝᱜᱽᱨᱚᱵ ᱜᱩᱜᱽᱞᱤ ᱨᱮᱱᱟᱜ ᱯᱚᱭᱥᱟ ᱢᱮᱱᱟᱜᱼᱟ, ᱚᱱᱟ ᱦᱚᱸ ᱟᱹᱜᱩ ᱛᱚᱨᱟᱭ ᱢᱮ᱾ ᱤᱧ ᱫᱚ ᱱᱤᱛ ᱜᱮ ᱵᱟᱡᱟᱨ ᱛᱮ ᱥᱮᱱ ᱠᱟᱛᱮ ᱵᱟᱡᱟᱨ ᱠᱷᱚᱱ ᱞᱟᱹᱰᱩ ᱢᱤᱴᱷᱟᱹᱭ ᱥᱟᱶᱛᱮ ᱛᱮᱦᱮᱧ ᱫᱚ ᱡᱤᱞᱤᱧ ᱟᱹᱜᱩᱭᱟ ᱜᱚ᱾ ᱟᱵᱚ ᱴᱚᱞᱟ ᱨᱮᱱ ᱥᱟᱱᱟᱢ ᱦᱚᱲ ᱵᱚᱱ ᱡᱚᱢ ᱦᱚᱪᱚ ᱠᱚᱣᱟ᱾ ᱦᱳᱭ ᱜᱚ, ᱤᱧ ᱩᱥᱟᱹᱨᱟᱧ ᱟᱹᱜᱩ ᱜᱚᱫᱮᱭᱟ᱾ ᱵᱮᱴᱟ, ᱟᱨ ᱵᱟᱹᱵᱩ ᱞᱟᱹᱜᱤᱫ ᱞᱟᱹᱴᱩ ᱧᱚᱜ ᱨᱚᱥᱜᱚᱞᱞᱟᱢ ᱟᱹᱜᱩᱭᱟ᱾ ᱦᱳᱭ ᱵᱟᱵᱟ᱾ ᱵᱟᱵᱟ, ᱤᱧ ᱫᱚ ᱵᱟᱡᱟᱨ ᱛᱮ ᱥᱮᱱ ᱠᱟᱛᱮᱱ ᱞᱟᱹᱰᱩ ᱢᱤᱴᱷᱟᱹᱭ ᱥᱟᱶᱛᱮ ᱜᱟᱡᱚᱞ ᱦᱟᱹᱴᱤᱭᱟᱹ ᱠᱷᱚᱡ ᱵᱟᱵᱟ ᱜᱟᱯᱟ ᱫᱚ ᱡᱤᱞᱤᱧ ᱟᱹᱜᱩᱭᱟ, ᱥᱩᱠᱨᱤ ᱡᱤᱞ᱾ ᱟᱨ ᱟᱵᱚ ᱴᱚᱞᱟ ᱨᱮᱱ ᱡᱚᱛᱚ ᱦᱚᱲ ᱵᱚ ᱡᱚᱢ ᱦᱚᱪᱚ ᱠᱚᱣᱟ᱾ ᱱᱚᱝᱠᱟ ᱨᱟᱹᱥᱠᱟᱹ ᱫᱤᱱ ᱨᱮ ᱡᱩᱫᱤ ᱵᱟᱵᱚᱱ ᱡᱚᱢ ᱦᱚᱪᱚ ᱠᱚᱣᱟ ᱵᱟᱵᱟ, ᱢᱮᱱᱠᱷᱟᱱ ᱛᱤᱥ ᱵᱚᱱ ᱡᱚᱢ ᱦᱚᱪᱚ ᱠᱚᱣᱟ? ᱵᱟᱵᱟ, ᱤᱧ ᱢᱟ ᱱᱟᱦᱟᱜ ᱵᱟᱡᱟᱨᱤᱧ ᱪᱟᱞᱟᱜ ᱠᱟᱱᱟ᱾ ᱩᱱᱟᱹᱜ ᱛᱮ ᱟᱵᱚ ᱴᱚᱞᱟ ᱨᱮᱱ ᱡᱚᱛᱚ ᱥᱟᱱᱟᱢ ᱦᱚᱲᱮᱢ ᱱᱮᱣᱛᱟ ᱠᱚᱣᱟ, ᱟᱵᱚ ᱚᱲᱟᱜ ᱛᱮᱠᱚ ᱦᱤᱡᱩᱜ ᱢᱟ᱾ ᱴᱷᱤᱠ ᱜᱮᱭᱟ ᱵᱮᱴᱟ᱾ ᱥᱟᱜᱮᱱ ᱵᱮᱴᱟ᱾ ᱵᱟᱵᱟ᱾ ᱤᱧ ᱫᱚ ᱵᱟᱡᱟᱨ ᱛᱮ ᱥᱮᱱ ᱠᱟᱛᱮ ᱞᱟᱹᱰᱩ ᱢᱤᱴᱷᱟᱹᱭ ᱥᱟᱶᱛᱮ ᱡᱤᱞᱤᱧ ᱟᱹᱜᱩᱭᱟ᱾ ᱟᱵᱚ ᱴᱚᱞᱟ ᱨᱮᱱ ᱥᱟᱱᱟᱢ ᱦᱚᱲ ᱵᱚᱱ ᱡᱚᱢ ᱦᱚᱪᱚ ᱠᱚᱣᱟ᱾ ᱟᱨ ᱥᱟᱜᱮᱱ ᱵᱮᱴᱟ, ᱟᱢᱨᱮᱱ ᱡᱟᱦᱟᱸ ᱛᱤᱱᱟᱹᱜ ᱜᱟᱛᱮ ᱠᱚᱲᱟ ᱢᱮᱱᱟᱜ ᱠᱚᱣᱟ, ᱩᱱᱠᱩ ᱦᱚᱸ ᱱᱮᱣᱛᱟ ᱠᱚᱢ, ᱟᱵᱚ ᱚᱲᱟᱜ ᱛᱮᱠᱚ ᱦᱤᱡᱩᱜ ᱢᱟ᱾ ᱦᱳᱭ ᱵᱟᱵᱟ, ᱟᱢ ᱫᱚ ᱚᱱᱟ ᱠᱚᱫᱚ ᱢᱚᱴᱮ ᱢᱚᱴᱮ ᱟᱞᱚᱢ ᱪᱤᱱᱛᱟᱹᱭᱟ᱾ ᱤᱧ ᱨᱮᱱ ᱜᱟᱛᱮ ᱠᱚᱲᱟ ᱫᱚ ᱴᱷᱤᱠ ᱤᱧ ᱦᱚᱦᱚ ᱠᱚᱣᱟ᱾ ᱫᱩ, ᱟᱢ ᱫᱚ ᱵᱟᱡᱟᱨ ᱛᱮ ᱞᱚᱜᱚᱱ ᱛᱮ ᱥᱮᱱᱚᱜ ᱛᱟᱵᱚᱱ ᱢᱮ᱾ ᱦᱳᱭ ᱥᱟᱜᱮᱱ ᱵᱮᱴᱟ, ᱤᱧ ᱫᱚ ᱵᱟᱡᱟᱨ ᱛᱮ ᱱᱤᱛ ᱜᱤᱧ ᱪᱟᱞᱟᱜ ᱠᱟᱱᱟ᱾ ᱛᱚᱵᱮ ᱵᱮᱴᱟ, ᱱᱚᱣᱟ ᱠᱟᱜᱚᱡᱽ ᱫᱚ ᱟᱢ ᱜᱮ ᱫᱚᱦᱚ ᱠᱟᱜ ᱢᱮ᱾ ᱚᱦᱚ ᱵᱟᱵᱟ, ᱱᱚᱣᱟ ᱫᱚ ᱱᱤᱛᱚᱜ ᱫᱚ ᱤᱧᱟᱜ ᱞᱟᱹᱠᱛᱤ ᱵᱟᱹᱱᱩᱜᱼᱟ᱾ ᱟᱢ ᱜᱮ ᱱᱚᱣᱟ ᱫᱚ ᱱᱟᱯᱟᱭ ᱛᱮ ᱫᱚᱦᱚ ᱠᱟᱛᱟᱵᱚᱱ ᱢᱮ᱾ ᱦᱳᱭ ᱥᱟᱜᱮᱱ ᱵᱮᱴᱟ, ᱱᱚᱣᱟ ᱫᱚ ᱤᱧ ᱜᱤᱧ ᱫᱚᱦᱚ ᱠᱟᱜ ᱠᱟᱱᱟ᱾ ᱛᱚᱵᱮ ᱢᱟ ᱛᱚᱵᱮ ᱢᱤᱫᱴᱮᱡ ᱜᱟᱛᱮ ᱠᱚᱲᱟ ᱦᱚᱸ ᱟᱞᱚᱢ ᱦᱤᱲᱤᱧ ᱠᱚᱣᱟ, ᱦᱳᱭ ᱥᱮ? ᱦᱳᱭ ᱵᱟᱵᱟ᱾ ᱢᱟ ᱛᱚᱵᱮ ᱵᱮᱴᱟ, ᱤᱧ ᱫᱚ ᱞᱚᱜᱚᱱ ᱱᱚᱣᱟ ᱠᱟᱜᱚᱡᱽ ᱫᱚᱦᱚ ᱠᱟᱛᱮ ᱵᱟᱡᱟᱨᱤᱧ ᱪᱟᱞᱟᱜ ᱠᱟᱱᱟ᱾ ᱦᱳᱭ᱾ ᱜᱚᱲᱚᱢ᱾ ᱦᱳᱭ ᱜᱚᱲᱚᱢ᱾ ᱧᱮᱞ ᱠᱮᱜᱼᱟᱢ ᱛᱚ? ᱟᱵᱚ ᱜᱚ ᱵᱟᱵᱟ ᱟᱥ ᱠᱩᱠᱢᱩ ᱠᱟᱛᱮ ᱛᱤᱱᱟᱹᱜ ᱨᱟᱹᱥᱠᱟᱹ ᱠᱤᱱ ᱵᱩᱡᱷᱟᱹᱣ ᱠᱮᱜᱼᱟ ᱛᱤᱦᱤᱧ᱾ ᱦᱳᱭ ᱜᱚᱲᱚᱢ, ᱧᱮᱞ ᱠᱮᱫ ᱠᱤᱱᱟᱹᱧ, ᱟᱹᱰᱤ ᱠᱩᱥᱤ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱦᱮᱸ ᱟᱫᱚ ᱜᱚᱲᱚᱢ᱾ ᱵᱟᱝᱟ, ᱪᱚᱞᱚ, ᱟᱞᱟᱝ ᱦᱚᱸ ᱡᱟᱦᱟᱸ ᱜᱮ ᱚᱲᱟᱜ ᱨᱮ ᱠᱟᱹᱢᱤ ᱵᱟᱹᱲᱛᱤ ᱢᱮᱱᱟᱜᱼᱟ, ᱚᱱᱟ ᱞᱟᱝ ᱠᱟᱹᱢᱤ ᱦᱟᱛᱟᱲ ᱠᱟᱜ ᱜᱮᱭᱟ᱾ ᱟᱨᱮᱢ ᱟᱸᱡᱚᱢ ᱠᱮᱜᱼᱟ ᱛᱚ, ᱵᱟᱵᱟ ᱢᱟ ᱵᱟᱡᱟᱨ ᱛᱮ ᱥᱮᱱ ᱠᱟᱱᱟ, ᱟᱢ ᱫᱚ ᱦᱟᱸᱜ ᱟᱵᱚ ᱟᱹᱛᱩ ᱨᱮᱱ ᱦᱚᱲ ᱵᱟᱲᱟᱭ ᱦᱚᱪᱚ ᱠᱚᱢ ᱢᱮ, ᱦᱳᱭ ᱥᱮ? ᱴᱷᱤᱠ ᱜᱮᱭᱟ ᱜᱚᱲᱚᱢ᱾ ᱪᱚᱞᱚ, ᱟᱨ ᱢᱤᱫ ᱠᱟᱛᱷᱟ, ᱩᱱᱤ ᱜᱚᱲᱚᱢᱤᱧ ᱦᱟᱲᱟᱢ ᱨᱚᱵᱤ, ᱟᱢᱨᱮᱱ ᱜᱟᱛᱮ ᱠᱚᱲᱟ, ᱦᱮᱸ᱾ ᱩᱱᱤ ᱫᱚ ᱦᱟᱸᱜ ᱟᱞᱚᱢ ᱦᱤᱲᱤᱧᱮᱭᱟ, ᱦᱳᱭ ᱥᱮ? ᱮ ᱜᱚᱲᱚᱢ, ᱩᱱᱤ ᱵᱮᱜᱚᱨ ᱤᱧ ᱫᱚᱧ ᱛᱟᱦᱮᱸ ᱫᱟᱲᱮᱭᱟᱜᱼᱟ ᱥᱮ ᱪᱮᱫ? ᱦᱳᱭ ᱜᱚᱲᱚᱢ, ᱵᱟᱲᱟᱭᱟᱢ, ᱟᱭᱢᱟ ᱫᱤᱱ ᱠᱷᱚᱱ ᱟᱵᱚ ᱚᱲᱟᱜ ᱛᱮ ᱵᱟᱵᱚᱱ ᱦᱚᱦᱚ ᱠᱟᱫᱮᱭᱟ᱾ ᱟᱫᱚᱧ ᱢᱮᱱᱮᱫ ᱠᱟᱱᱟ, ᱛᱤᱦᱤᱧ ᱫᱚ ᱦᱚᱦᱚ ᱛᱮᱢ ᱦᱚᱦᱚᱣᱟᱭᱟ, ᱦᱳᱭ ᱥᱮ? ᱴᱷᱤᱠ ᱜᱮᱭᱟ ᱜᱚᱲᱚᱢ, ᱚᱵᱚᱥᱥᱳᱭ ᱦᱚᱦᱚᱣᱟᱭᱟ᱾ ᱦᱳᱭ, ᱪᱚᱞᱚ᱾ ᱪᱚᱞᱚ᱾ ᱟᱢ ᱞᱟᱹᱭᱟᱹᱧ ᱠᱟᱱᱟ ᱜᱚᱲᱚᱢ? ᱮ ᱜᱚᱲᱚᱢ, ᱤᱧ ᱫᱚ ᱥᱟᱹᱨᱤ ᱠᱟᱛᱷᱟᱧ ᱞᱟᱹᱭᱟᱢ ᱠᱟᱱᱟ ᱭᱟ᱾ ᱜᱚᱲᱚᱢ, ᱮ ᱜᱚᱲᱚᱢ᱾ ᱟ ᱜᱚᱲᱚᱢ᱾ ᱩᱱᱠᱩ ᱫᱚᱠᱚ ᱨᱮᱸᱜᱮᱡ ᱜᱮᱭᱟ᱾ ᱮᱭᱟ, ᱨᱮᱸᱜᱮᱡ ᱢᱟᱱᱮ ᱯᱩᱨᱟᱹ ᱨᱮᱸᱜᱮᱡ᱾ ᱵᱟᱲᱟᱭᱟᱢ, ᱟᱵᱚᱣᱟᱜ ᱵᱟᱛᱷᱨᱩᱢ ᱵᱚᱨᱪᱚ ᱢᱚᱡᱽ ᱧᱚᱜ ᱜᱮᱭᱟ, ᱚᱸᱰᱮ ᱠᱷᱚᱱ ᱦᱚᱸ ᱚᱲᱟᱜ ᱵᱟᱹᱲᱤᱡ ᱜᱮᱛᱟ ᱠᱚᱣᱟ᱾ ᱟᱨᱮᱢ ᱵᱟᱲᱟᱭᱟ, ᱩᱱᱠᱩ ᱚᱲᱟᱜ ᱨᱮᱢ ᱜᱤᱛᱤᱡ ᱞᱮᱱᱠᱷᱟᱱ ᱤᱯᱤᱞᱮᱢ ᱧᱮᱞ ᱧᱟᱢ ᱠᱚᱣᱟ᱾ ᱱᱚᱣᱟ ᱫᱚ ᱚᱠᱟ ᱞᱮᱠᱟ ᱠᱟᱛᱷᱟ ᱠᱟᱱᱟ ᱜᱚᱲᱚᱢ? ᱥᱟᱹᱨᱤ ᱠᱟᱛᱷᱟᱧ ᱞᱟᱹᱭᱟ᱾ ᱩᱱᱠᱩᱣᱟᱜ ᱠᱤ ᱥᱟᱹᱲᱤᱢ ᱨᱮ ᱠᱤ ᱴᱟᱹᱞᱤ ᱠᱷᱟᱯᱨᱟ ᱪᱮᱫ ᱦᱚᱸ ᱵᱟᱹᱱᱩᱜᱼᱟ? ᱵᱟᱹᱱᱩᱜᱼᱟ, ᱵᱟᱹᱱᱩᱜᱼᱟ᱾ ᱥᱟᱹᱣᱲᱤ ᱠᱚᱛᱮ ᱦᱚᱸ ᱵᱟᱠᱚ ᱫᱟᱵ ᱠᱟᱫᱟ? ᱵᱟᱹᱱᱩᱜᱼᱟ᱾ ᱛᱟᱞᱮ ᱰᱷᱚᱭᱟ ᱦᱚᱸ ᱵᱟᱠᱚ ᱞᱟᱜᱟᱣ ᱠᱟᱫᱟ? ᱵᱟᱠᱚ ᱞᱟᱜᱟᱣ ᱠᱟᱜ᱾ ᱟᱨᱦᱚᱸ ᱜᱚᱲᱚᱢᱤᱧ ᱞᱟᱹᱭᱟᱢᱟ ᱥᱮ ᱵᱟᱹᱧ ᱞᱟᱹᱭᱟᱢᱟ ᱭᱟ, ᱟᱹᱰᱤ ᱫᱩᱠᱮᱢ ᱵᱩᱡᱷᱟᱹᱣᱟ᱾ ᱮ ᱜᱚᱲᱚᱢ, ᱟᱢ ᱫᱚ ᱞᱟᱹᱭᱟᱹᱧ ᱢᱮ᱾ ᱤᱧ ᱥᱟᱹᱨᱤ ᱜᱮ ᱢᱚᱡᱽ ᱜᱮ ᱵᱟᱹᱧ ᱵᱩᱡᱷᱟᱹᱣ ᱮᱫᱟ ᱜᱚᱲᱚᱢ᱾ ᱤᱧ ᱫᱚ ᱡᱚᱛᱚ ᱠᱟᱛᱷᱟ ᱞᱟᱹᱭ ᱪᱟᱵᱟᱣᱟᱹᱧ ᱢᱮ᱾ ᱮ ᱜᱚᱲᱚᱢ, ᱵᱟᱲᱟᱭᱟᱢ, ᱩᱱᱤ ᱠᱚᱲᱟᱣᱟᱜ ᱵᱮᱯᱟᱨ ᱛᱮᱠᱚ ᱞᱟᱹᱭ ᱟᱹᱫᱤᱧᱟ ᱟᱹᱰᱤ ᱵᱟᱹᱲᱤᱡ ᱵᱟᱹᱲᱤᱡ ᱭᱟ᱾ ᱟᱹᱰᱤ ᱵᱟᱹᱲᱤᱡ? ᱟᱹᱰᱤ ᱵᱟᱹᱲᱤᱡ ᱢᱟᱱᱮ? ᱞᱟᱹᱭ ᱢᱮ ᱜᱚᱲᱚᱢ᱾ ᱩᱱᱤ ᱠᱚᱲᱟ ᱫᱚ ᱢᱤᱫᱴᱟᱝ ᱱᱤᱥᱟᱠᱷᱳᱨ ᱠᱟᱱᱟᱭ᱾ ᱱᱤᱥᱟᱠᱷᱳᱨ ᱠᱟᱱᱟᱭ? ᱜᱟᱸᱡᱟᱠᱷᱳᱨ ᱠᱟᱱᱟᱭ᱾ ᱜᱟᱸᱡᱟᱠᱷᱳᱨ ᱠᱟᱱᱟᱭ? ᱞᱚᱢᱯᱚᱴ ᱠᱟᱱᱟᱭ᱾ ᱞᱚᱢᱯᱚᱴ ᱠᱟᱱᱟᱭ? ᱟᱨᱮᱢ ᱵᱟᱲᱟᱭᱟ? ᱞᱟᱹᱭ ᱢᱮ ᱜᱚᱲᱚᱢ᱾ ᱩᱱᱤ ᱠᱚᱲᱟᱣᱟᱜ ᱵᱮᱯᱟᱨ ᱛᱮᱠᱚ ᱞᱟᱹᱭ ᱟᱹᱫᱤᱧᱟ, ᱩᱱᱤ ᱫᱚ ᱠᱤᱥᱟᱹᱬ ᱚᱲᱟᱜ ᱨᱮᱱ ᱠᱩᱲᱤ ᱵᱩᱞᱟᱹᱣ ᱠᱚᱣᱟ ᱟᱨ ᱯᱟᱭᱥᱟᱭ ᱞᱩᱴᱟᱹᱣ ᱠᱚᱣᱟ᱾ ᱵᱟᱝ ᱜᱚᱲᱚᱢ, ᱛᱤᱥ ᱦᱚᱸ ᱵᱟᱝ ᱦᱩᱭ ᱫᱟᱲᱮᱭᱟᱜᱼᱟ᱾ ᱮ ᱜᱚᱲᱚᱢ! ᱦᱮᱸ, ᱞᱟᱹᱭ ᱢᱮ ᱜᱚᱲᱚᱢ᱾ ᱱᱩᱭ ᱥᱟᱜᱽᱨᱟᱢᱟᱜ ᱯᱟᱭᱥᱟ ᱵᱟᱭ ᱞᱩᱴᱩᱡ ᱫᱟᱲᱮᱭᱟᱜᱼᱟ᱾ ᱠᱷᱟᱹᱞᱤ ᱟᱢᱮᱢ ᱵᱟᱲᱟᱭᱟ᱾ ᱦᱳᱭ, ᱦᱳᱭ᱾ ᱱᱩᱭ ᱥᱟᱜᱽᱨᱟᱢ ᱪᱤᱠᱟᱛᱮᱭ ᱠᱤᱥᱟᱹᱬ ᱠᱟᱱᱟ᱾ ᱤᱧ ᱦᱚᱸ ᱢᱤᱫ ᱫᱤᱱ ᱟᱹᱰᱤ ᱞᱟᱹᱴᱩ ᱠᱤᱥᱟᱹᱬ ᱫᱚ ᱵᱟᱹᱧ ᱛᱟᱦᱮᱸ ᱠᱟᱱᱟ᱾ ᱵᱟᱝᱟ, ᱵᱟᱝᱟ, ᱵᱟᱝᱟ᱾ ᱤᱧ ᱱᱚᱝᱠᱟ ᱨᱮᱸᱜᱮᱡ ᱤᱧ ᱛᱟᱦᱮᱸ ᱠᱟᱱᱟ, ᱢᱟᱞᱫᱟ ᱨᱮ ᱰᱷᱟᱹᱞᱟᱹᱭ ᱠᱟᱹᱢᱤ, ᱨᱟᱡᱽ ᱢᱤᱥᱛᱨᱤ ᱠᱟᱹᱢᱤᱧ ᱪᱟᱞᱟᱜ ᱠᱟᱱ ᱛᱟᱦᱮᱱᱟ᱾ ᱦᱳᱭ, ᱦᱳᱭ, ᱦᱳᱭ᱾ ᱟᱨ ᱚᱸᱰᱮ ᱠᱷᱚᱱ ᱜᱮ ᱛᱷᱚᱲᱟ ᱛᱷᱚᱲᱟ ᱯᱟᱭᱥᱟ ᱵᱟᱧᱪᱟᱣ ᱠᱟᱛᱮ ᱞᱚᱴᱟᱨᱤ ᱴᱤᱠᱤᱴ ᱤᱧ ᱠᱟᱴᱟᱣ ᱠᱟᱫᱟ, ᱵᱷᱟᱜᱽᱜᱚ ᱞᱚᱴᱟᱨᱤ, ᱰᱤᱭᱟᱨ ᱞᱚᱴᱟᱨᱤ᱾ ᱦᱳᱭ, ᱦᱳᱭ, ᱦᱳᱭ᱾ ᱚᱸᱰᱮ ᱫᱚ ᱢᱤᱫ ᱫᱚᱢ ᱫᱚ ᱵᱟᱝ, ᱵᱟᱨ ᱫᱚᱢ ᱦᱚᱸ ᱵᱟᱝ, ᱯᱮ ᱫᱚᱢ᱾ ᱠᱳᱴᱤ ᱠᱳᱴᱤ ᱴᱟᱠᱟ ᱞᱟᱜᱟᱣ ᱟᱠᱟᱱ ᱛᱤᱧᱟ᱾ ᱟᱨ ᱚᱸᱰᱮ ᱠᱷᱚᱱ ᱜᱮ ᱵᱮᱱᱟᱣ ᱟᱠᱟᱱᱟᱭ ᱥᱟᱜᱽᱨᱟᱢ ᱠᱤᱥᱟᱹᱬ᱾ ᱟᱨ ᱱᱩᱭ ᱥᱟᱜᱽᱨᱟᱢᱟᱜ ᱴᱟᱠᱟ ᱩᱱᱤ ᱢᱤᱫᱴᱮᱱ ᱨᱮᱸᱜᱮᱡ ᱯᱷᱟᱹᱠᱤᱨ ᱪᱟᱢᱪᱟᱴᱟ ᱤᱧᱟᱹᱜ ᱯᱟᱭᱥᱟᱭ ᱡᱚᱢᱟ? ᱛᱤᱥ ᱫᱚ ᱵᱟᱝ ᱦᱩᱭᱩᱜᱼᱟ ᱜᱚᱲᱚᱢ, ᱱᱚᱣᱟ ᱫᱚ ᱵᱟᱝ ᱦᱩᱭ ᱫᱟᱲᱮᱭᱟᱜᱼᱟ᱾ ᱮ ᱜᱚᱲᱚᱢ, ᱤᱧ ᱞᱟᱹᱭ ᱢᱮ, ᱱᱩᱭ ᱫᱚ ᱪᱮᱫ ᱪᱤᱠᱟᱹ ᱠᱮᱭᱟ, ᱞᱟᱹᱭ ᱜᱚᱫ ᱟᱹᱧ ᱢᱮ᱾ ᱮᱭᱟ ᱜᱚᱲᱚᱢ, ᱮᱭᱟ, ᱤᱧ ᱢᱟ ᱱᱤᱭᱟᱹ ᱠᱟᱛᱷᱟ ᱢᱟᱧ ᱦᱤᱲᱤᱧ ᱠᱟᱜ ᱛᱟᱦᱮᱱᱮᱭᱟ᱾ ᱪᱮᱫ ᱠᱟᱛᱷᱟ ᱜᱚᱲᱚᱢ? ᱟᱵᱚ ᱥᱳᱱᱟᱞᱤ ᱵᱤᱴᱤ ᱢᱟ ᱠᱚᱞᱮᱡᱽ ᱮ ᱪᱟᱞᱟᱣ ᱟᱠᱟᱱ᱾ ᱠᱚᱞᱮᱡᱽ ᱮ ᱪᱟᱞᱟᱣ ᱟᱠᱟᱱᱟ᱾ ᱟᱨ ᱥᱟᱜᱮᱱ ᱧᱩᱛᱩᱢ ᱠᱚᱲᱟ ᱦᱚᱸ ᱵᱚᱞᱮ ᱚᱱᱟ ᱠᱚᱞᱮᱡᱽ ᱨᱮᱜᱮ ᱯᱟᱲᱦᱟᱜ ᱠᱟᱱ᱾ ᱦᱮᱸ, ᱱᱚᱣᱟ ᱢᱟ ᱞᱟᱦᱟ ᱨᱮᱦᱚᱸᱧ ᱞᱟᱹᱭ ᱠᱟᱜ ᱢᱮᱭᱟ ᱜᱚᱲᱚᱢ᱾ ᱛᱟᱦᱞᱮ ᱜᱚᱲᱚᱢ, ᱟᱵᱚᱨᱮᱱ ᱥᱳᱱᱟᱞᱤ ᱵᱤᱴᱤ ᱪᱟᱞᱟᱣ ᱠᱟᱱ ᱠᱷᱟᱱ ᱟᱨ ᱩᱱᱤ ᱠᱚᱲᱟ ᱦᱚᱸ ᱡᱩᱫᱤ ᱪᱟᱞᱟᱣ ᱠᱟᱱ ᱠᱷᱟᱡ, ᱛᱟᱦᱞᱮ ᱢᱟᱠᱤᱱ ᱧᱟᱯᱟᱢ ᱟᱠᱟᱱᱟ᱾ ᱧᱟᱯᱟᱢ ᱟᱠᱟᱱᱟ ᱠᱤᱱ? ᱦᱮᱸ ᱜᱚᱲᱚᱢ, ᱠᱚᱞᱮᱡᱽ ᱨᱮᱫᱚ ᱠᱚ ᱧᱟᱯᱟᱢᱚᱜ ᱜᱮᱭᱟ᱾ ᱛᱟᱦᱞᱮ ᱜᱚᱲᱚᱢ, ᱪᱮᱫ ᱞᱟᱝ ᱪᱮᱠᱟᱭᱟ ᱵᱟᱲᱟᱭᱟᱢ? ᱞᱟᱹᱭ ᱢᱮ ᱜᱚᱲᱚᱢ᱾ ᱜᱚᱲᱚᱢ, ᱟᱞᱟᱝ ᱱᱤᱛᱚᱜ ᱠᱚᱞᱮᱡᱽ ᱪᱟᱞᱟᱜ ᱦᱩᱭᱩᱜ ᱛᱟᱞᱟᱝᱟ᱾ ᱠᱚᱞᱮᱡᱽ ᱞᱟᱝ ᱪᱟᱞᱟᱜᱼᱟ᱾ ᱠᱚᱞᱮᱡᱽ ᱪᱟᱞᱟᱣ ᱠᱟᱛᱮ ᱟᱞᱟᱝᱟᱜ ᱢᱮᱫ ᱢᱮᱫ ᱛᱮᱞᱟᱝ ᱧᱮᱞ ᱠᱤᱱᱟ, ᱥᱟᱹᱨᱤ ᱵᱟᱝ ᱱᱟᱥᱮ ᱠᱟᱛᱷᱟ ᱠᱟᱱᱟ᱾ ᱟᱢ ᱫᱚ ᱨᱟᱭᱤᱴ ᱠᱟᱛᱷᱟᱢ ᱢᱮᱱ ᱠᱟᱫᱟ ᱜᱚᱲᱚᱢ᱾ ᱛᱤᱦᱤᱧ ᱜᱮ ᱦᱩᱭᱩᱜᱼᱟ ᱟᱥᱞᱤ ᱠᱷᱮᱞ ᱫᱚ᱾ ᱦᱳᱭ, ᱦᱳᱭ᱾ ᱡᱩᱫᱤ ᱥᱟᱹᱨᱤ ᱠᱟᱱ ᱠᱷᱟᱡ, ᱞᱟᱥᱴ ᱣᱟᱨᱱᱤᱝ ᱤᱧ ᱮᱢᱟᱣᱟᱭᱟ᱾ ᱟᱨ ᱡᱩᱫᱤ ᱵᱟᱭ ᱟᱸᱡᱚᱢᱟ, ᱛᱚᱵᱮ ᱠᱷᱟᱱ ᱫᱚᱞᱟᱝ ᱯᱟᱝ ᱯᱟᱝ ᱜᱚᱫ ᱠᱟᱭᱟ᱾